ᱛᱮᱨᱟ ᱥᱟᱱᱟᱢ ᱠᱭᱟ ᱦᱩᱣᱟ ᱨᱮ, ᱟᱢ ᱞᱮᱠᱟᱱ ᱱᱟᱣᱟ ᱫᱩᱞᱟᱹᱲ ᱢᱤᱞ ᱜᱟᱭᱟ ᱨᱮ᱾ ᱫᱤᱞ ᱴᱩᱴᱟ ᱴᱩᱴᱟ ᱥᱟᱱᱟᱢ ᱠᱭᱟ ᱦᱩᱣᱟ ᱨᱮ, ᱟᱢ ᱞᱮᱠᱟᱱ ᱱᱟᱣᱟ ᱫᱩᱞᱟᱹᱲ ᱢᱤᱞ ᱜᱟᱭᱟ ᱨᱮ᱾ ᱵᱟᱹᱵᱩ ᱥᱚᱱᱟ ᱢᱮᱱ ᱢᱮᱱᱛᱮ ᱢᱚᱱᱮ ᱨᱤᱡᱷᱟᱹᱣᱮ ᱠᱟᱱ, ᱥᱚᱱᱟ ᱵᱟᱹᱵᱩ ᱢᱮᱱ ᱢᱮᱱᱛᱮ ᱫᱤᱱ ᱜᱮ ᱫᱩᱞᱟᱹᱲᱤᱧ ᱠᱟᱱ᱾ ᱛᱚ ᱡᱚᱦᱟᱨ ᱜᱮ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱤᱭᱩᱴᱩᱵᱽ ᱪᱮᱱᱮᱞ ᱠᱚ ᱨᱤᱞᱤᱡᱽ ᱠᱟᱱᱟ, ᱥᱟᱶᱛᱮ ᱟᱹᱰᱤ ᱫᱩᱠ ᱜᱮ ᱨᱮᱭᱟᱜ ᱱᱤᱭᱟᱹ ᱵᱷᱤᱰᱤᱭᱳ ᱫᱚ ᱦᱩᱭᱩᱜ ᱠᱟᱱᱟ, ᱪᱮᱫᱟᱜ ᱥᱮ ᱢᱤᱫᱴᱮᱱ ᱫᱷᱳᱠᱟ ᱣᱟᱞᱟ ᱱᱤᱭᱟᱹ ᱵᱷᱤᱰᱤᱭᱳ ᱠᱟᱱᱟ᱾ ᱛᱚ ᱚᱱᱟᱜᱮ ᱛᱮᱦᱮᱧᱟᱜ ᱟᱯᱰᱮᱴ ᱫᱚᱵᱚᱱ ᱵᱟᱲᱟᱭᱟ᱾ ᱛᱚ ᱵᱮᱜᱚᱨ ᱵᱟᱝ ᱵᱤᱞᱚᱢ ᱠᱟᱛᱮ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ, ᱟᱨ ᱪᱮᱫ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱪᱮᱫ ᱞᱮᱠᱟ ᱥᱮᱨᱮᱧ ᱠᱚ ᱚᱞ ᱠᱟᱜ ᱛᱟᱵᱚᱱᱟ, ᱚᱱᱟ ᱯᱩᱨᱟᱹ ᱢᱚᱡᱽ ᱛᱮᱧ ᱞᱟᱹᱭ ᱥᱚᱫᱚᱨ ᱵᱚᱱᱟ᱾ ᱛᱚ ᱫᱮᱞᱟ ᱛᱚᱵᱮ ᱱᱟᱥᱮ ᱚᱱᱟ ᱫᱷᱳᱠᱟ ᱨᱮᱭᱟᱜ ᱪᱮᱫ ᱞᱮᱠᱟ ᱵᱷᱤᱰᱤᱭᱳ ᱠᱟᱱᱟ, ᱚᱱᱟ ᱱᱟᱥᱮ ᱵᱷᱤᱰᱤᱭᱳ ᱠᱞᱤᱯ ᱵᱚᱱ ᱧᱮᱞ ᱞᱮᱛᱟᱵᱚᱱ ᱜᱮ᱾ ᱱᱟᱣᱟ ᱫᱩᱞᱟᱹᱲ ᱢᱤᱞ ᱜᱟᱭᱟ ᱨᱮ᱾ ᱵᱟᱹᱵᱩ ᱥᱚᱱᱟ ᱢᱮᱱ ᱢᱮᱱᱛᱮ ᱢᱚᱱᱮ ᱨᱤᱡᱷᱟᱹᱣᱮ ᱠᱟᱱ, ᱥᱚᱱᱟ ᱵᱟᱹᱵᱩ ᱢᱮᱱ ᱢᱮᱱᱛᱮ ᱫᱤᱱ ᱜᱮ ᱫᱩᱞᱟᱹᱲᱤᱧ ᱠᱟᱱ᱾ ᱵᱟᱹᱵᱩ ᱥᱚᱱᱟ ᱢᱮᱱ ᱢᱮᱱᱛᱮ ᱢᱚᱱᱮ ᱨᱤᱡᱷᱟᱹᱣᱮ ᱠᱟᱱ, ᱥᱚᱱᱟ ᱵᱟᱹᱵᱩ ᱢᱮᱱ ᱢᱮᱱᱛᱮ ᱫᱤᱱ ᱜᱮ᱾ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱜ ᱛᱟᱦᱮᱱᱟ ᱫᱤᱞ ᱴᱩᱴᱟ ᱴᱩᱴᱟ ᱥᱟᱱᱟᱢ᱾ ᱟᱨ ᱱᱤᱭᱟᱹ ᱢᱤᱫᱴᱮᱱ ᱫᱚ ᱥᱟᱱᱛᱟᱞᱤ ᱵᱷᱤᱰᱤᱭᱳ ᱠᱟᱱ ᱛᱟᱵᱚᱱᱟ᱾ ᱟᱫᱚ ᱚᱱᱠᱟ ᱜᱮ ᱚᱱᱠᱟ ᱫᱤᱞ ᱴᱩᱴᱟ ᱥᱟᱱᱟᱢ ᱚᱱᱠᱟ ᱠᱚ ᱦᱤᱱᱫᱤ ᱛᱮᱠᱚ ᱴᱟᱭᱴᱮᱞ ᱠᱚ ᱮᱢ ᱠᱟᱜ ᱛᱟᱵᱚᱱᱟ, ᱡᱟᱦᱟᱸ ᱫᱚ ᱴᱟᱭᱴᱮᱞ ᱨᱮ ᱧᱩᱛᱩᱢ ᱠᱟᱱᱟ ᱫᱤᱞ ᱴᱩᱴᱟ ᱴᱩᱴᱟ ᱥᱟᱱᱟᱢ᱾ ᱛᱚ ᱜᱟᱛᱮ ᱠᱚ, ᱱᱤᱭᱟᱹ ᱫᱚ ᱦᱤᱨᱳ ᱟᱨ ᱦᱤᱨᱳᱭᱤᱱ ᱛᱟᱹᱠᱤᱱ ᱠᱟᱹᱢᱤ ᱠᱟᱫᱟ ᱥᱚᱧᱡᱚᱭ, ᱥᱟᱶᱛᱮ ᱛᱟᱱᱟᱡᱩ, ᱥᱟᱶᱛᱮ ᱢᱟᱭᱠᱮᱞ, ᱥᱟᱶᱛᱮ ᱥᱣᱮᱛᱟ, ᱱᱩᱠᱩ ᱯᱮ ᱯᱩᱱ ᱦᱚᱲ ᱠᱚ ᱢᱮᱱᱟᱜ ᱠᱚᱣᱟ᱾ ᱟᱨ ᱥᱤᱝᱜᱟᱨ ᱫᱚ ᱠᱟᱱ ᱛᱟᱦᱮᱱᱟ ᱱᱤᱨᱚᱡᱽ ᱥᱚᱨᱮᱱ, ᱥᱟᱶᱛᱮ ᱞᱤᱨᱤᱠᱥ ᱫᱚ ᱥᱟᱡᱟᱣ ᱠᱟᱜ ᱛᱟᱦᱮᱱᱟ ᱠᱟᱨᱟᱱ ST, ᱥᱟᱶᱛᱮ ᱪᱷᱳᱴᱩ ᱢᱮᱦᱤᱠᱟᱞ᱾ ᱵᱟᱹᱵᱩ ᱥᱚᱱᱟ ᱢᱮᱱ ᱢᱮᱱᱛᱮ ᱢᱚᱱᱮ ᱨᱤᱡᱷᱟᱹᱣᱮ ᱠᱟᱱ, ᱥᱚᱱᱟ ᱵᱟᱹᱵᱩ ᱢᱮᱱ ᱢᱮᱱᱛᱮ ᱫᱤᱱ ᱜᱮ ᱫᱩᱞᱟᱹᱲᱤᱧ ᱠᱟᱱ᱾ ᱫᱤᱞ ᱴᱩᱴᱟ ᱴᱩᱴᱟ ᱥᱟᱱᱟᱢ ᱠᱭᱟ ᱦᱩᱣᱟ ᱨᱮ, ᱟᱢ ᱞᱮᱠᱟᱱ ᱱᱟᱣᱟ ᱫᱩᱞᱟᱹᱲ ᱢᱤᱞ ᱜᱟᱭᱟ ᱨᱮ᱾ ᱫᱤᱞ ᱴᱩᱴᱟ ᱴᱩᱴᱟ ᱥᱟᱱᱟᱢ᱾ ᱱᱤᱭᱟᱹ ᱫᱚ ᱢᱤᱣᱡᱤᱠ ᱮ ᱮᱢ ᱠᱟᱫ ᱛᱟᱦᱮᱱᱟ ᱦᱮᱢᱵᱨᱚᱢ ᱥᱴᱩᱰᱤᱭᱳ ᱥᱮᱫ ᱠᱷᱚᱱ, ᱟᱨ ᱰᱟᱭᱨᱮᱠᱴᱚᱨ ᱫᱚ ᱠᱟᱱ ᱛᱟᱵᱚᱱᱟᱭ ᱨᱤᱢᱵᱳ, ᱟᱨ ᱥᱟᱶᱛᱮ ᱯᱚᱭᱥᱟ ᱴᱟᱠᱟ ᱠᱷᱚᱨᱪᱟ ᱠᱟᱫ ᱛᱟᱦᱮᱱᱟ ᱢᱟᱭᱠᱮᱞ ᱥᱟᱶᱛᱮ ᱥᱚᱧᱡᱚᱭ᱾ ᱛᱚ ᱱᱩᱠᱤᱱ ᱵᱟᱨ ᱦᱚᱲ ᱛᱮᱠᱤᱱ ᱯᱚᱭᱥᱟ ᱴᱟᱠᱟ ᱠᱤᱱ ᱠᱷᱚᱨᱪᱟ ᱠᱟᱫᱟ, ᱟᱨ ᱠᱳᱨᱤᱭᱳᱜᱨᱟᱯᱷᱟᱨ ᱫᱚ ᱠᱟᱱᱟᱭ ᱨᱤᱢᱵᱳ ᱜᱮ, ᱡᱟᱦᱟᱸ ᱫᱚ ᱟᱹᱰᱤ ᱢᱚᱡᱽ ᱢᱚᱡᱽ ᱠᱳᱨᱤᱭᱳᱜᱨᱟᱯᱷᱟᱨ ᱦᱚᱸᱭ ᱠᱟᱹᱢᱤᱭᱮᱫ ᱠᱟᱱ ᱛᱟᱵᱚᱱᱟ ᱱᱮᱛᱟᱨ ᱫᱚ᱾ ᱛᱚ ᱩᱱᱤ ᱠᱟᱱ ᱛᱟᱵᱚᱱ ᱜᱮᱭᱟ᱾ ᱟᱨ ᱥᱟᱶᱛᱮ ᱰᱟᱱᱥ ᱥᱟᱶᱛᱮ ᱩᱱᱤ ᱫᱚ ᱢᱤᱞᱚᱱ ᱨᱚᱠᱤ ᱥᱟᱶᱛᱮ ᱥᱩᱢᱟᱱ ᱨᱟᱡᱤᱵ, ᱱᱩᱠᱩ ᱯᱩᱱ ᱢᱚᱬᱮ ᱦᱚᱲ ᱢᱮᱱᱟᱜ ᱠᱚᱣᱟ, ᱡᱟᱦᱟᱸ ᱫᱚ ᱵᱮᱠᱜᱨᱟᱣᱩᱱᱰ ᱨᱮᱠᱚ ᱰᱟᱱᱥ ᱠᱟᱫᱟ ᱟᱨ ᱡᱚᱢᱠᱟᱣ ᱦᱚᱪᱚ ᱞᱟᱹᱜᱤᱫ᱾ ᱛᱚ ᱟᱨ ᱠᱮᱢᱮᱨᱟ ᱠᱟᱫᱟᱭ ᱥᱟᱶᱛᱮ ᱮᱰᱤᱴᱤᱝ ᱠᱟᱫᱟ ᱩᱱᱤ ᱫᱚ ᱯᱨᱮᱢᱪᱟᱸᱫᱽ ᱢᱟᱦᱟᱛᱚ᱾ ᱟᱨ ᱱᱤᱭᱟᱹ ᱫᱚ ᱯᱷᱩᱞ ᱵᱷᱤᱰᱤᱭᱳ ᱫᱚ ᱵᱟᱠᱚ ᱨᱤᱞᱤᱡᱽ ᱠᱟᱫᱟ, ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ ᱦᱟᱸᱜ᱾ 2 ᱫᱤᱱ ᱜᱮ ᱯᱨᱳᱢᱳ ᱵᱷᱤᱰᱤᱭᱳ ᱦᱩᱭ ᱠᱟᱱᱟ᱾ ᱥᱟᱱᱛᱟᱞᱤ ᱫᱷᱟᱢᱟᱠᱟ ᱚᱯᱷᱤᱥᱤᱭᱟᱞ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱚᱱᱟ ᱤᱭᱩᱴᱩᱵᱽ ᱪᱮᱱᱮᱞ ᱦᱟᱸᱜ ᱯᱷᱩᱞ ᱵᱷᱤᱰᱤᱭᱳ ᱫᱚᱠᱚ ᱨᱤᱞᱤᱡᱽ ᱛᱟᱵᱚᱱᱟ᱾ ᱛᱚ ᱚᱱᱠᱟ ᱟᱯᱰᱮᱴ ᱛᱟᱦᱮᱸ ᱠᱟᱱᱟ, ᱟᱹᱰᱤ ᱢᱚᱡᱽ ᱜᱮ ᱟᱹᱭᱠᱟᱹᱣ ᱮᱱᱟ ᱟᱹᱭᱠᱟᱹᱣ ᱫᱚ᱾ ᱡᱟᱦᱟᱸᱭ ᱫᱷᱳᱠᱟ ᱠᱚ ᱡᱚᱢ ᱠᱟᱫᱟ ᱩᱱᱠᱩ ᱩᱱᱠᱩ ᱞᱟᱹᱜᱤᱫ ᱫᱚ ᱟᱹᱰᱤ ᱫᱩᱠ ᱜᱮᱭᱟ, ᱢᱮᱱᱠᱷᱟᱱ ᱢᱤᱭᱩᱡᱤᱠ ᱫᱚ ᱟᱹᱰᱤ ᱢᱚᱡᱽ ᱜᱮ ᱛᱟᱦᱮᱸ ᱠᱟᱱᱟ᱾ ᱟᱫᱚ ᱧᱮᱞᱮᱫ ᱠᱟᱱ ᱜᱮᱭᱟ ᱯᱷᱩᱞ ᱵᱷᱤᱰᱤᱭᱳ ᱦᱮᱡ ᱞᱮᱱᱠᱷᱟᱱ ᱪᱮᱫ ᱞᱮᱠᱟ ᱚᱱᱟ ᱫᱷᱳᱠᱟ ᱪᱮᱫ ᱞᱮᱠᱟ ᱥᱟᱹᱨᱤ ᱨᱮᱱᱟᱜ ᱫᱩᱞᱟᱹᱲ ᱨᱮ ᱵᱚᱫᱚᱞᱚᱜᱼᱟ, ᱥᱮ ᱢᱟᱨᱮᱭᱟᱜ ᱦᱤᱲᱤᱧ ᱛᱟᱭᱟ ᱥᱮ ᱱᱟᱣᱟᱱᱤᱡ ᱟᱯᱱᱟᱨᱮᱭᱟ, ᱚᱱᱟ ᱫᱚ ᱟᱵᱚ ᱵᱟᱵᱚᱱ ᱵᱩᱡᱽ ᱫᱟᱲᱮᱭᱟᱜᱼᱟ ᱦᱟᱸᱜ᱾ ᱡᱚᱠᱷᱚᱱ ᱯᱷᱩᱞ ᱵᱷᱤᱰᱤᱭᱳ ᱵᱚᱱ ᱧᱮᱞ ᱞᱮᱠᱷᱟᱱ ᱵᱚᱱ ᱵᱩᱡᱽ ᱫᱟᱲᱮᱭᱟᱜᱼᱟ ᱦᱟᱸᱜ, ᱴᱷᱤᱠ ᱜᱮᱭᱟ᱾ ᱛᱚ ᱱᱟᱣᱟᱱᱤᱡ ᱢᱤᱫᱴᱮᱱ ᱮᱱᱴᱨᱤ ᱦᱩᱭ ᱠᱟᱱ ᱛᱟᱭᱟ ᱦᱟᱸᱜ, ᱢᱟᱱᱮ ᱡᱟᱦᱟᱸᱭ ᱮᱦᱚᱵ ᱫᱩᱞᱟᱹᱲ ᱟᱨ ᱱᱟᱣᱟᱱᱤᱡ ᱠᱩᱲᱤ, ᱟᱨ ᱡᱟᱦᱟᱸᱭ ᱯᱟᱹᱦᱤᱞ ᱫᱩᱞᱟᱹᱲ ᱠᱟᱱ ᱛᱟᱦᱮᱸᱱ ᱩᱱᱤ ᱫᱚ ᱥᱮᱠᱮᱱᱰ ᱠᱚᱲᱟᱭ ᱧᱟᱢ ᱠᱟᱫᱮᱭᱟ᱾ ᱛᱚ ᱧᱮᱞᱮᱫ ᱠᱟᱱ ᱜᱮᱭᱟ ᱱᱤᱭᱟᱹ ᱥᱴᱳᱨᱤ ᱪᱮᱫ ᱞᱮᱠᱟ ᱦᱩᱭᱩᱜᱼᱟ ᱦᱟᱸᱜ᱾ ᱤᱧ ᱢᱟ ᱯᱩᱨᱟᱹ ᱛᱟᱺᱜᱤ ᱛᱟᱲᱟᱜ ᱨᱮ ᱛᱟᱦᱮᱱᱟᱹᱧ ᱦᱟᱸᱜ, ᱟᱨ ᱟᱯᱮ ᱡᱟᱹᱱᱤᱡ ᱯᱮ ᱛᱟᱺᱜᱤ ᱛᱟᱲᱟᱜ ᱨᱮᱯᱮ ᱛᱟᱦᱮᱱᱟ ᱦᱟᱸᱜ᱾ ᱛᱚ ᱰᱤᱥᱠᱨᱤᱯᱥᱚᱱ ᱞᱟᱛᱟᱨ ᱨᱮ ᱞᱤᱝᱠ ᱛᱟᱦᱮᱱᱟ ᱦᱟᱸᱜ, ᱯᱷᱩᱞ ᱵᱷᱤᱰᱤᱭᱳ ᱦᱮᱡ ᱞᱮᱱᱠᱷᱟᱱ ᱡᱚᱠᱷᱚᱱ ᱜᱮ ᱦᱤᱡᱩᱜᱼᱟ ᱩᱱ ᱡᱚᱠᱷᱚᱱ ᱟᱯᱰᱮᱴ ᱠᱟᱜᱼᱟ᱾ ᱱᱤᱛᱚᱜ ᱫᱚ ᱯᱨᱳᱢᱳ ᱵᱷᱤᱰᱤᱭᱳ ᱨᱮᱭᱟᱜ ᱟᱯᱰᱮᱴ ᱢᱮᱱᱟᱜᱼᱟ, ᱛᱚ ᱚᱱᱟ ᱯᱨᱳᱢᱳ ᱨᱮᱭᱟᱜ ᱞᱤᱝᱠ ᱜᱤᱧ ᱰᱟᱞᱟᱣ ᱠᱟᱜᱼᱟ, ᱡᱟᱦᱟᱸ ᱫᱚ ᱧᱮᱞ ᱛᱟᱵᱚᱱ ᱯᱮ ᱟᱨ ᱮᱱᱡᱚᱭ ᱦᱟᱛᱟᱲ ᱛᱟᱵᱚᱱ ᱯᱮ, ᱴᱷᱤᱠ ᱜᱮᱭᱟ᱾ ᱛᱚ ᱚᱱᱠᱟ ᱟᱯᱰᱮᱴ ᱠᱟᱱᱟ, I hope ᱯᱮ ᱠᱩᱥᱤᱭᱟᱜ ᱜᱮᱭᱟ ᱡᱟᱹᱱᱤᱡ ᱡᱟᱦᱟᱱᱟᱜ ᱨᱤᱡᱮᱱ ᱛᱮᱜᱮ, ᱛᱚ ᱪᱮᱱᱮᱞ ᱥᱟᱵᱥᱠᱨᱟᱭᱤᱵ ᱠᱟᱜ ᱯᱮ, ᱥᱟᱶᱛᱮ ᱚᱱᱟ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱢᱟ ᱛᱚᱵᱮ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾ ᱥᱳᱱᱟ ᱵᱟᱹᱵᱩ ᱢᱮᱱ ᱢᱮᱱ ᱛᱮ ᱫᱤᱱ ᱜᱮ ᱫᱩᱞᱟᱹᱲᱤᱧ ᱠᱟᱱ᱾ दिल टूटा टूटा सनम क्या हुआ रे।